ᱪᱮᱫ ᱥᱭᱟᱢᱞᱟᱞ, ᱪᱮᱫ ᱵᱚᱛᱚᱨ ᱮᱢ ᱟᱹᱭᱠᱟᱹᱣ ᱠᱮᱫᱟ? ᱪᱚᱴ ᱨᱮᱢ ᱫᱮᱡ ᱮᱱᱟ, ᱞᱟᱛᱟᱨ ᱥᱮᱫ ᱜᱟᱹᱰᱤ ᱨᱮ᱾ ᱞᱟᱛᱟᱨ ᱤᱧ ᱩᱫᱩᱜᱟ, ᱦᱳᱭ, ᱪᱮᱫ ᱞᱮᱠᱟ ᱧᱮᱞᱚᱜ ᱞᱟᱛᱟᱨ ᱥᱮᱫ? हाँ, नहीं, नहीं, ᱞᱟᱛᱟᱨ ᱠᱷᱚᱡ ᱞᱮ ᱦᱮᱡ ᱮᱱᱟ᱾ गया बेटा, गया, फिर आ रहा है उधर से, देखो, देखो कैसे आ रहा है ना। ᱦᱟᱱᱮ ᱧᱮᱞᱚᱜ ᱠᱟᱱ, ᱦᱟᱱᱮ ᱡᱟᱴᱟᱭᱩ᱾ ᱥᱳ ᱯᱷᱟᱭᱱᱟᱞᱤ ᱱᱤᱛᱚᱜ ᱡᱟᱴᱟᱭᱩ ᱟᱨᱛᱷ ᱥᱮᱱᱴᱟᱨ ᱞᱮ ᱥᱮᱴᱮᱨ ᱮᱱᱟ᱾ ᱟᱨ ᱱᱚᱜᱼᱚᱭ ᱧᱮᱞᱚᱜ ᱠᱟᱱ ᱱᱤᱭᱟᱹ ᱫᱚ ᱡᱟᱴᱟᱭᱩ ᱟᱨᱛᱷ ᱥᱮᱱᱴᱟᱨ᱾ मैं जब जाऊंगा, अभी मैं तो सोच भी रहा हूँ नवंबर में आने की। नवंबर वो आ रही है ना? अच्छा, वो आ रही है। Bye bye. मेरा बर्थडे है ना 13 नवंबर। ᱟᱞᱮ ᱥᱚᱸᱜᱮ ᱨᱮ ᱟᱹᱰᱤ ᱢᱟᱨᱟᱝ ᱠᱷᱟᱛᱟᱨᱱᱟᱠ ᱠᱷᱤᱞᱟᱲᱤ ᱢᱮᱱᱟᱜ ᱠᱤᱱᱟ ᱱᱩᱠᱤᱱ ᱱᱚᱰᱮ᱾ नहीं, हाँ, मैं तो तेरे से बाद में मिला था। शायद दिसंबर में। ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱮᱦᱮᱧ ᱦᱚᱸ ᱟᱨ ᱢᱤᱫᱴᱮᱱ ᱱᱟᱣᱟ ᱡᱟᱭᱜᱟ ᱨᱮᱞᱮ ᱪᱟᱞᱟᱜ ᱠᱟᱱᱟ, ᱚᱱᱟ ᱤᱭᱟᱹᱛᱮ ᱱᱚᱜᱼᱚᱭ ᱥᱟᱯᱲᱟᱣ ᱡᱟᱨᱣᱟ ᱦᱩᱭ ᱠᱟᱱᱟ᱾ ᱱᱚᱣᱟ ᱠᱚᱨᱮ ᱟᱨᱦᱚᱸ ᱠᱚ ᱥᱟᱯᱲᱟᱜ ᱠᱟᱱᱟ, ᱥᱟᱯᱲᱟᱜ ᱨᱮᱜᱮ ᱢᱮᱱᱟᱜ ᱠᱚᱣᱟ᱾ ᱟᱨ ᱚᱱᱛᱮ ᱨᱮ ᱢᱤᱫ ᱦᱚᱲ, ᱟᱨ ᱢᱤᱫ ᱦᱚᱲ ᱚᱱᱛᱮ ᱨᱮ ᱢᱮᱱᱟᱭᱟ, ᱥᱟᱯᱲᱟᱜ ᱠᱟᱱᱟᱞᱮ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱯᱷᱟᱥᱴ ᱵᱟᱨ ᱱᱚᱣᱟ ᱜᱟᱹᱰᱤ ᱛᱮᱞᱮ ᱪᱟᱞᱟᱜ ᱠᱟᱱᱟ, ᱠᱟᱨ ᱜᱟᱹᱰᱤ ᱛᱮ᱾ ᱟᱨ ᱱᱩᱭ ᱢᱤᱫ ᱦᱚᱲ ᱞᱮ ᱛᱟᱺᱜᱤ ᱠᱟᱫᱮ, ᱦᱤᱡᱩᱜ ᱠᱟᱱᱟᱭ ᱦᱟᱸᱜ᱾ ᱱᱚᱜᱼᱚᱭ ᱞᱮ ᱵᱚᱞᱚᱜ ᱠᱟᱱᱟ ᱠᱟᱨ ᱨᱮ᱾ ᱱᱤᱛᱚᱜ 10:14 ᱦᱩᱭᱱᱟ, ᱱᱤᱛ ᱞᱮ ᱢᱚᱸᱰᱷᱟᱭᱮᱱᱟ ᱱᱚᱸᱰᱮ ᱠᱷᱚᱡ᱾ ᱠᱟᱨᱤᱵ 1 ᱜᱷᱚᱱᱴᱟ ᱥᱮ 1.5 ᱜᱷᱚᱱᱴᱟ ᱞᱟᱜᱟᱜᱼᱟ᱾ ᱛᱤᱦᱤᱧ ᱫᱚ ᱱᱚᱸᱰᱮ ᱠᱷᱚᱡ ᱠᱚᱢ ᱥᱮ ᱠᱚᱢ 60 ᱠᱤᱞᱳᱢᱤᱴᱟᱨ ᱥᱟᱺᱜᱤᱧ ᱞᱮ ᱪᱟᱞᱟᱜ ᱠᱟᱱᱟ᱾ ᱛᱤᱦᱤᱧ ᱞᱮ ᱪᱟᱞᱟᱜ ᱠᱟᱱᱟ ᱪᱷᱚ ᱦᱚᱲ, ᱪᱷᱚ ᱦᱚᱲ ᱞᱮ ᱡᱚᱲᱦᱟ ᱧᱟᱢ ᱠᱟᱱᱟ᱾ ᱚᱠᱚᱭ ᱠᱚᱞᱮ ᱪᱟᱞᱟᱜ ᱠᱟᱱᱟ? ᱚᱱᱛᱮ ᱨᱮ ᱢᱤᱫ ᱦᱚᱲ ᱢᱮᱱᱟᱭᱟ᱾ ᱤᱧ ᱯᱮ ᱧᱮᱞ ᱠᱟᱫᱤᱧ ᱯᱟᱜᱚᱞ᱾ ᱱᱚᱛᱮ ᱨᱮ ᱵᱟᱨ ᱦᱚᱲ ᱢᱮᱱᱟᱜ ᱠᱤᱱᱟ᱾ ᱱᱤᱛᱚᱜ ᱟᱞᱮ ᱱᱚᱣᱟ ᱞᱩᱞᱩ ᱢᱚᱞ ᱦᱚᱛᱮ ᱦᱩᱭᱮ ᱞᱮ ᱪᱟᱞᱟᱜ ᱠᱟᱱᱟ᱾ ᱱᱚᱣᱟ ᱞᱮᱸᱜᱟ ᱱᱟᱠᱷᱟ ᱨᱮ ᱢᱮᱱᱟᱜ ᱱᱚᱣᱟ ᱫᱚ ᱦᱟᱸᱜ ᱞᱩᱞᱩ ᱢᱚᱞ ᱠᱟᱱᱟ᱾ ᱟᱨ ᱱᱤᱭᱟᱹ ᱦᱟᱭᱣᱮ ᱫᱚ ᱦᱩᱭᱱᱟ ᱠᱟᱱᱭᱟᱠᱩᱢᱟᱨᱤ ᱟᱨ ᱮᱨᱱᱟᱠᱩᱞᱟᱢ ᱦᱟᱭᱣᱮ᱾ हम लोग बाइक से आया था ना उस दिन, वो क्या भाई? हाँ। This is a Jatayu. हाँ। जटायु। Jatayu Varkala. हाँ। You next time off, go to Kollam. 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 Kollam, no? Kollam, Kollam. Kollam, Kollam. Kollam, हाँ। Kollam, Mandurti. हाँ, मंदुरती। You know Mandurti? Mandurti. I don't know, but listening. हाँ। You Google. Sometime we have heard. No problem, tell me. No, I will the picture. Oh. अच्छा है ना इधर, देखो, देखने में भी अच्छा अच्छा बिल्डिंग बनाया है ना। कौन सा एरिया है ये? अच्छा है। जरा, ये जगह क्या नाम है? ये जटायु। नहीं, नहीं, ये, हाँ? ये टेक्नो पार्क। और टेक्नो पार्क है ना, हाँ। ये है ना टेक्नो पार्क। टेक्नो पार्क होते हैं। नहीं, नहीं, टेक्नो पार्क है। आगे? आगे। इधर राइट साइड। राइट साइड। जो आगे में दिखाई दे रहा है बिल्डिंग, वही है ना? नहीं। क्लब महेंद्रा मंदिर। ᱜᱚᱨᱚᱡᱽ ᱨᱮᱱᱟᱝ ᱜᱚᱢᱮᱲ ᱱᱚᱣᱟ ᱜᱷᱟᱨᱚᱸᱡᱽ ᱨᱮ, ᱵᱟᱥᱟᱭᱮᱱᱟᱢ ᱡᱩᱨᱤ ᱜᱟᱛᱮ ᱟᱢ ᱜᱮ ᱨᱮ᱾ ᱚᱱᱟ ᱵᱤᱞᱰᱤᱝ ᱪᱮᱫ ᱞᱮᱠᱟ ᱧᱮᱞᱚᱜ ᱠᱟᱱᱟ? ᱡᱟᱦᱟᱡᱽ ᱞᱮᱠᱟ᱾ इसी को बोलता है क्या? Techno park. हाँ। क्या बोलता है? Techno park. Okay. क्या सीन है। क्या सीन है, क्या धमाल। आना पड़ेगा ना इधर कभी कभी। बिल्डिंग क्या सेक्सी लग रहा है। यस। इधर हम लोग भी सेक्सी दिख रहे हैं। इधर से कोट्टयम ज़्यादा दूर नहीं है ना? डिस्टेंस कितना है जरा कोट्टयम? ᱱᱤᱛᱚᱜ ᱣᱟᱥᱨᱩᱢ ᱞᱟᱹᱜᱤᱫ ᱛᱷᱚᱲᱟ ᱜᱟᱱ ᱞᱮ ᱛᱤᱸᱜᱩ ᱟᱠᱟᱱᱟ ᱟᱨ ᱵᱚᱱ ᱧᱮᱞ ᱫᱟᱲᱮᱭᱟᱜ ᱠᱟᱱᱟ ᱱᱚᱛᱮ ᱫᱟᱫᱟ ᱮᱦᱚᱵ ᱮᱱᱟ᱾ ᱱᱚᱜᱼᱚᱭ ᱫᱟᱫᱟ ᱮᱦᱚᱵ ᱮᱱᱟ᱾ ᱢᱤᱫ ᱦᱚᱲ ᱪᱟᱞᱟᱣ ᱠᱟᱱᱟ ᱣᱟᱥᱨᱩᱢ ᱞᱟᱹᱜᱤᱫ ᱟᱨ ᱱᱚᱜᱼᱚᱭ ᱥᱟᱹᱨᱫᱤ ᱮᱱᱟ ᱫᱟᱫᱟ ᱱᱚᱛᱮ᱾ ᱱᱟᱥᱮᱱᱟᱜ ᱞᱮ ᱛᱤᱸᱜᱩ ᱟᱠᱟᱱᱟ, ᱛᱷᱚᱲᱟ ᱮᱴᱤᱮᱢ ᱨᱮ ᱡᱟᱹᱨᱩᱲ ᱢᱮᱱᱟᱜᱼᱟ᱾ ᱩᱱᱠᱩ ᱚᱱᱛᱮ ᱠᱚ ᱪᱟᱞᱟᱣ ᱠᱟᱱᱟ ᱮᱴᱤᱮᱢ ᱨᱮ᱾ ᱵᱮᱵᱤ ᱮᱱᱫᱟ ᱢᱟᱭᱤᱱᱰ ᱤᱞᱟᱛᱮ᱾ ᱱᱤᱛᱚᱜ 2 ᱜᱷᱚᱱᱴᱟ ᱜᱟᱹᱰᱤ ᱨᱮ ᱫᱮᱡ ᱠᱟᱛᱮ ᱱᱤᱛᱚᱜ ᱞᱮ ᱛᱤᱭᱳᱜᱟ ᱟᱨ ᱛᱷᱚᱲᱟ ᱜᱟᱱ ᱥᱟᱨᱮᱡ ᱠᱟᱱᱟ᱾ ᱛᱚ ᱛᱮᱦᱮᱧ ᱞᱮ ᱪᱟᱞᱟᱜ ᱠᱟᱱᱟ ᱡᱟᱴᱟᱭᱩ ᱯᱟᱨᱠ᱾ ᱤᱭᱟᱹ ᱠᱟᱱ ᱱᱚᱜᱼᱚᱭ ᱫᱚ, ᱱᱤᱭᱟᱹ ᱫᱚ ᱦᱩᱭᱩᱜ ᱠᱟᱱᱟ ᱡᱟᱴᱟᱭᱩ ᱯᱟᱨᱠ᱾ ᱥᱳ ᱯᱷᱟᱭᱱᱟᱞᱤ ᱱᱤᱛᱚᱜ ᱡᱟᱴᱟᱭᱩ ᱟᱨᱛᱷ ᱥᱮᱱᱴᱟᱨ ᱞᱮ ᱥᱮᱴᱮᱨ ᱮᱱᱟ᱾ ᱛᱟᱭᱱᱚᱢ ᱱᱟᱠᱷᱟ ᱨᱮ ᱧᱮᱞᱚᱜ ᱠᱟᱱ ᱱᱚᱣᱟ ᱫᱚ ᱡᱟᱴᱟᱭᱩ ᱟᱨᱛᱷ ᱥᱮᱱᱴᱟᱨ ᱦᱩᱭᱱᱟ᱾ ᱟᱨ ᱱᱚᱣᱟ ᱯᱟᱨᱠᱤᱝ ᱨᱮ ᱢᱮᱱᱟᱜ ᱞᱮᱭᱟ, ᱜᱟᱹᱰᱤ ᱞᱮ ᱯᱟᱨᱠ ᱠᱮᱫᱟ᱾ ᱟᱨ ᱱᱚᱰᱮ ᱱᱤᱛ ᱯᱷᱳᱴᱳ ᱠᱚ ᱮᱦᱚᱵ ᱮᱱᱟ ᱱᱤᱛ ᱠᱷᱚᱡ ᱜᱮ, ᱟᱹᱣᱨᱤ ᱥᱮᱴᱮᱨᱚᱜ ᱠᱷᱟᱡ ᱜᱮ᱾ ᱟᱨ ᱱᱚᱜᱼᱚᱭ ᱱᱚᱰᱮ ᱡᱟᱴᱟᱭᱩ ᱟᱨᱛᱷ ᱥᱮᱱᱴᱟᱨ ᱦᱤᱡᱩᱜ ᱠᱷᱟᱱ ᱱᱚᱝᱠᱟ ᱱᱚᱰᱮ ᱫᱚ ᱯᱟᱨᱠᱤᱝ ᱮᱨᱤᱭᱟ ᱦᱚᱸ ᱢᱮᱱᱟᱜᱼᱟ᱾ ᱱᱤᱱᱟᱹᱜ ᱞᱟᱹᱴᱩ ᱯᱟᱨᱠᱤᱝ ᱮᱨᱤᱭᱟ ᱮᱵᱮᱞᱮᱵᱮᱞ ᱢᱮᱱᱟᱜᱼᱟ᱾ ᱧᱮᱞ ᱫᱟᱲᱮᱭᱟᱜ ᱠᱟᱱᱟ ᱵᱚᱱ, ᱟᱹᱰᱤ ᱥᱩᱵᱤᱫᱷᱟ ᱢᱮᱱᱟᱜᱼᱟ ᱱᱚᱰᱮ᱾ ᱟᱨ ᱱᱚᱜᱼᱚ ᱱᱚᱰᱮ ᱱᱚᱣᱟ ᱡᱟᱴᱟᱭᱩ ᱯᱟᱨᱠ ᱫᱚ ᱚᱞ ᱟᱠᱟᱱᱟ ᱡᱟᱴᱟᱭᱩ ᱟᱨᱛᱷ ᱥᱮᱱᱴᱟᱨ, ᱤᱱ ᱢᱟᱨᱟᱝ ᱛᱮ ᱚᱞ ᱟᱠᱟᱱᱟ᱾ ᱚᱸᱰᱮ ᱴᱤᱠᱤᱴ ᱠᱟᱣᱩᱱᱴᱟᱨ ᱢᱮᱱᱟᱜᱼᱟ᱾ ᱧᱮᱞᱮᱫ ᱠᱟᱱ ᱜᱮᱭᱟᱞᱮ, ᱱᱤᱛ ᱴᱤᱠᱤᱴ ᱠᱟᱣᱩᱱᱴᱟᱨ ᱥᱮᱫ ᱞᱮ ᱪᱟᱞᱟᱜ ᱠᱟᱱᱟ᱾ ᱛᱤᱱᱟᱹᱜ ᱞᱟᱜᱟᱜᱼᱟ ᱦᱟᱸᱜ, ᱞᱟᱹᱭ ᱦᱩᱭᱩᱜᱼᱟ ᱦᱟᱸᱜ᱾ ᱟᱨ ᱱᱚᱰᱮ ᱠᱮᱵᱚᱞ ᱠᱟᱨ ᱨᱮᱭᱟᱜ ᱦᱚᱸ ᱮᱵᱮᱞᱮᱵᱮᱞ ᱢᱮᱱᱟᱜᱼᱟ᱾ ᱴᱷᱤᱠ ᱜᱮᱭᱟ, ᱛᱚᱵᱮ ᱴᱤᱠᱤᱴ ᱵᱚᱱ ᱠᱟᱴᱟᱣ ᱞᱮᱜᱮ ᱦᱟᱸᱜ᱾ ᱯᱷᱟᱭᱱᱟᱞᱤ ᱱᱤᱛᱚᱜ ᱮᱱᱴᱨᱤ ᱴᱤᱠᱤᱴ ᱞᱮ ᱦᱟᱛᱟᱣ ᱠᱮᱫᱟ᱾ ᱟᱨ ᱮᱱᱴᱨᱤ ᱴᱤᱠᱤᱴ ᱫᱚ ᱠᱟᱱᱟ 295᱾ ᱟᱨᱦᱚᱸ ᱠᱮᱵᱚᱞ ᱠᱟᱨ ᱵᱟᱠᱷᱨᱟ ᱪᱮᱛᱟᱱ ᱨᱮ ᱢᱮᱱᱟᱜᱼᱟ, ᱚᱱᱟ ᱞᱮ ᱠᱟᱴᱟᱣᱟ ᱦᱟᱸᱜ᱾ ᱟᱹᱰᱤ ᱞᱮᱴ ᱦᱩᱭᱩᱜ ᱠᱟᱱᱟ ᱦᱟᱸᱜ᱾ ᱠᱟᱨ ᱨᱮᱢ ᱪᱟᱞᱟᱜ ᱠᱷᱟᱱ ᱱᱚᱸᱰᱮ ᱥᱤᱠᱩᱨᱤᱴᱤ ᱪᱮᱠᱟᱯ ᱦᱩᱭᱩᱜ ᱠᱟᱱᱟ, ᱚᱸᱰᱮ ᱠᱚ ᱪᱮᱠ ᱮᱫ ᱞᱮᱭᱟ ᱪᱮᱫ ᱠᱚ ᱟᱫᱮᱨ ᱫᱟᱠᱚ ᱥᱮ ᱵᱟᱝ᱾ ᱥᱤᱫᱷᱟᱹ ᱮᱭᱟᱨᱯᱳᱨᱴ ᱨᱮ ᱵᱚᱞᱚᱜ ᱠᱟᱱ ᱞᱮᱠᱟ᱾ ᱟᱨ ᱱᱚᱜᱼᱚᱭ ᱮᱱᱴᱨᱮᱱᱥ ᱦᱩᱭᱩᱜ ᱠᱟᱱᱟ ᱦᱟᱸᱜ, ᱱᱚᱸᱰᱮ ᱠᱮᱵᱚᱞ ᱠᱟᱨ ᱨᱮᱞᱮ ᱫᱮᱡᱚᱜᱼᱟ ᱦᱟᱸᱜ᱾ ᱟᱨ ᱱᱚᱜᱼᱚ ᱱᱚᱝᱠᱟ ᱠᱟᱱᱟ, ᱱᱚᱛᱮ ᱥᱤᱠᱩᱨᱤᱴᱤ ᱪᱮᱠᱟᱯ ᱦᱩᱭᱱᱟ ᱱᱚᱸᱰᱮ᱾ बंदा बहुत खुश है। ᱱᱚᱸᱰᱮ ᱰᱤᱥᱯᱞᱮ, ᱞᱟᱹᱴᱩ ᱣᱟᱞᱟ ᱰᱤᱥᱯᱞᱮ ᱢᱮᱱᱟᱜᱼᱟ᱾ ᱱᱚᱜᱼᱚ ᱱᱚᱝᱠᱟ ᱱᱚᱸᱰᱮᱢ ᱦᱮᱡ ᱞᱮᱱᱠᱷᱟᱱ ᱱᱤᱭᱟᱹ ᱡᱟᱴᱟᱭᱩ ᱟᱨᱴ ᱥᱮᱱᱴᱟᱨ ᱫᱚ ᱱᱚᱜᱼᱚ ᱱᱚᱝᱠᱟ ᱫᱷᱤᱨᱤ ᱪᱮᱛᱟᱱ ᱨᱮᱠᱚ ᱵᱮᱱᱟᱣ ᱠᱟᱫᱟ᱾ ᱟᱨ ᱱᱤᱛ ᱞᱮ ᱵᱚᱞᱚᱜ ᱞᱟᱹᱜᱤᱫ ᱦᱟᱸᱜ᱾ ᱟᱨ ᱱᱚᱜᱼᱚᱭ ᱱᱤᱛᱚᱜ ᱴᱤᱠᱤᱴ ᱦᱟᱛᱟᱣ ᱠᱟᱛᱮ ᱞᱮ ᱵᱚᱞᱚ ᱟᱠᱟᱱᱟ᱾ ᱱᱚᱜᱼᱚ ᱱᱚᱝᱠᱟ ᱣᱮᱴᱤᱝ ᱦᱚᱞ ᱢᱮᱱᱟᱜᱼᱟ, ᱱᱚᱸᱰᱮ ᱞᱮ ᱣᱮᱴᱤᱝ ᱠᱟᱫᱟ, ᱪᱮᱫᱟᱜ ᱥᱮ ᱟᱹᱰᱤ ᱵᱷᱤᱲ ᱜᱮᱭᱟ ᱛᱮᱦᱮᱧ ᱫᱚ᱾ ᱱᱚᱛᱮ ᱨᱮ ᱯᱟᱹᱨᱤ ᱯᱟᱹᱨᱤ ᱛᱮᱠᱚ ᱫᱮᱡ ᱮᱫ ᱞᱮᱭᱟ᱾ ᱪᱮᱫ ᱞᱮᱠᱟ? ᱱᱤᱛᱚᱜ ᱱᱚᱣᱟ ᱣᱮᱴᱤᱝ ᱦᱚᱞ ᱨᱮᱞᱮ ᱫᱩᱲᱩᱵ ᱠᱟᱱᱟ᱾ ᱟᱨ ᱱᱚᱣᱟ ᱵᱷᱤᱛᱨᱤ ᱨᱮ ᱱᱚᱰᱮ ᱥᱚᱯ ᱢᱮᱱᱟᱜᱼᱟ᱾ ᱟᱨ ᱱᱚᱰᱮ ᱥᱟᱢᱳᱥᱟ ᱵᱚᱱ ᱧᱮᱞ ᱠᱟᱜ ᱛᱤᱱᱟᱹᱜ, 50 ᱴᱟᱠᱟ, ᱵᱟᱝ ᱧᱮᱞ ᱦᱩᱭᱩᱜ ᱠᱟᱱᱟ᱾ ᱥᱤᱫᱷᱟᱹ ᱮᱭᱟᱨᱯᱳᱨᱴ ᱞᱮᱠᱟ ᱤᱱᱟᱹᱜ ᱢᱟᱦᱟᱝᱜᱟ᱾ ᱟᱨ ᱯᱷᱟᱨᱥᱴ ᱵᱟᱨ ᱟᱞᱮ ᱠᱮᱵᱚᱞ ᱠᱟᱨ ᱞᱮ ᱫᱮᱡ ᱞᱮᱜᱟ ᱞᱟᱹᱜᱤᱫ᱾ कैसा लग रहा है अभी? अभी तो नहीं चढ़े हैं ना? फर्स्ट, हाँ। ये सब देखने के लिए आए हैं। हाँ, देखने के लिए आ रहे हैं। फर्स्ट एक्सपीरियंस होगा हम लोग का केबल कार में। आप देख सकते हैं यहाँ पर ᱪᱮᱫ? ᱡᱩᱞᱵᱟᱨ᱾ ᱵᱟᱵᱮᱨ ᱜᱟᱹᱰᱤ ᱥᱮ ᱪᱮᱫ? ᱨᱳᱯᱣᱮ ᱵᱳᱨᱰᱤᱝ ᱨᱮᱠᱚ᱾ ᱯᱷᱟᱭᱱᱟᱞ ᱚᱠᱟᱨᱮ ᱠᱮᱵᱚᱞ ᱠᱟᱨ ᱨᱮᱠᱚ ᱫᱮᱡᱚᱜ ᱠᱟᱱ, ᱚᱸᱰᱮ ᱞᱮ ᱥᱮᱴᱮᱨ ᱮᱱᱟ᱾ ᱟᱨ ᱚᱱᱠᱟ ᱞᱟᱭᱤᱱ ᱞᱟᱜᱟᱣ ᱦᱩᱭ ᱠᱟᱱᱟ᱾ ᱟᱭᱟ ᱥᱚᱨᱴ ᱵᱷᱤᱰᱤᱭᱳ ᱫᱚ ᱠᱟᱯᱮ ᱪᱮᱫ ᱞᱮᱠᱟ ᱠᱚ ᱫᱮᱡᱚᱜ ᱠᱟᱱᱟ? ᱪᱟᱞᱟᱜ ᱛᱩᱞᱩᱡ ᱜᱮ ᱫᱮᱡᱚᱜ ᱦᱩᱭᱩᱜᱼᱟ, ᱵᱟᱝ? कितना? एक, दो, तीन, चार, चार बोगी है ना? चार। ᱠᱟᱱᱟ ᱥᱳᱞᱳ᱾ ᱯᱟᱹᱨᱤ ᱦᱤᱡᱩᱜ ᱠᱟᱱᱟ ᱱᱤᱛ ᱫᱮᱡᱚᱜ ᱞᱟᱹᱜᱤᱫ᱾ चल, जा रहे हैं। चलो, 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 चलो। ᱯᱷᱟᱭᱱᱟᱞᱤ ᱱᱚᱜᱼᱚᱭ ᱞᱮ ᱫᱮᱡ ᱮᱱᱟ ᱠᱮᱵᱚᱞ ᱠᱟᱨ ᱪᱮᱛᱟᱱ ᱨᱮ᱾ ᱱᱚᱜᱼᱚᱭ ᱪᱟᱞᱟᱜ ᱠᱟᱱᱟ ᱦᱟᱸᱜ᱾ ᱰᱚᱨ ᱦᱚᱸ ᱥᱤᱲᱯᱤᱧ ᱦᱚᱸ ᱥᱤᱧ ᱮᱱᱟ᱾ ᱟᱨ ᱰᱟᱹᱠᱩ ᱰᱟᱹᱠᱩ ᱞᱮ ᱢᱚᱸᱰᱟᱭᱮᱱᱟ᱾ ᱢᱟ ᱟᱵᱮᱱ ᱱᱚᱛᱮ ᱱᱟᱦᱟᱜ, ᱦᱳᱭ᱾ ᱵᱷᱚᱭᱟᱱᱚᱠ ᱧᱮᱞᱚᱜ ᱠᱟᱱᱟ᱾ ᱥᱯᱤᱰ ᱠᱮᱫᱟ ᱠᱚ᱾ ᱢᱟᱭᱟ, ᱟᱭᱳ ᱵᱷᱟᱭ, ᱟᱢ ᱵᱷᱤᱰᱤᱭᱳ ᱠᱚ ᱵᱮᱱᱟᱣ ᱠᱟᱛᱮ ᱫᱚᱦᱚ ᱠᱟᱜ ᱟᱢ, ᱵᱩᱡᱷᱟᱹᱣ? ᱟᱹᱰᱤ ᱡᱩᱫᱟᱹ ᱜᱮ ᱟᱹᱭᱠᱟᱹᱣ ᱫᱟ ᱮᱠᱷᱚᱱ᱾ ᱟᱞᱟᱝ, ᱟᱹᱱᱤ ᱫᱚ ᱵᱞᱚᱜᱟᱨ ᱵᱟᱞᱟ ᱠᱟᱱᱟ, ᱟᱞᱟᱝ ᱫᱚ ᱥᱚᱨᱴ ᱵᱷᱤᱰᱤᱭᱳ᱾ ᱪᱮᱫ ᱞᱮᱠᱟ ᱧᱮᱞᱚᱜ ᱠᱟᱱᱟ? ᱟᱭ ᱥᱟᱞᱟ ᱯᱟᱦᱟᱲ᱾ जा रहा है, देखो। बाप रे बाप। ᱰᱟᱹᱠᱩ ᱰᱟᱹᱠᱩ ᱥᱟᱰᱮ ᱠᱟ 360᱾ 360, 360᱾ ᱪᱮᱫ ᱥᱭᱟᱢᱞᱟᱞ, ᱪᱮᱫ ᱵᱚᱛᱚᱨᱮᱢ ᱟᱹᱭᱠᱟᱹᱣ ᱠᱮᱫᱟ? ᱪᱚᱴ ᱨᱮᱢ ᱫᱮᱡ ᱮᱱᱟ, ᱞᱟᱛᱟᱨ ᱥᱮᱫ ᱜᱟᱹᱰᱤ ᱨᱮ᱾ ᱞᱟᱛᱟᱨ ᱤᱧ ᱩᱫᱩᱜ, ᱦᱳᱭ, ᱪᱮᱫ ᱞᱮᱠᱟ ᱧᱮᱞᱚᱜ ᱞᱟᱛᱟᱨ ᱥᱮᱫ? ᱱᱮ ᱞᱟᱛᱟᱨ ᱠᱷᱚᱡ ᱞᱮ ᱦᱮᱡ ᱮᱱᱟ᱾ ᱞᱟᱛᱟᱨ ᱥᱮᱫ ᱦᱟᱱᱮ ᱧᱮᱞᱚᱜ ᱠᱟᱱ, ᱦᱟᱱᱮ ᱡᱟᱴᱟ ᱟᱭᱳ᱾ ᱦᱟᱴ, ᱤᱭᱟᱹ, ᱩᱱᱤ ᱛᱤᱸᱜᱩ ᱠᱟᱱᱟ ᱥᱮ ᱪᱤᱠᱟᱹᱣ ᱠᱟᱱᱟ? ᱛᱤᱸᱜᱩ ᱠᱟᱱ ᱞᱮᱠᱟ, ᱦᱟᱝ? ᱚᱸᱰᱮ ᱦᱮᱞᱤᱯᱮᱰ ᱠᱚ ᱵᱮᱱᱟᱣ ᱠᱟᱫᱟ᱾ ᱦᱟᱱᱮ ᱦᱮᱞᱤᱯᱮᱰ᱾ ᱦᱮᱸ, ᱪᱮᱫ ᱢᱮᱱᱟ, ᱦᱮᱞᱤᱠᱚᱯᱴᱟᱨ ᱨᱟᱭᱤᱰ ᱦᱚᱸ ᱢᱮᱱᱟᱜᱼᱟ, ᱦᱟᱝ? ᱵᱚᱞᱚ ᱦᱩᱭᱩᱜ ᱠᱟᱱᱟ ᱦᱟᱱᱛᱮ ᱠᱷᱚᱡ ᱦᱚᱸ᱾ ᱯᱷᱳᱴᱳ ᱠᱷᱤᱪ, ᱯᱷᱳᱴᱳ ᱠᱷᱤᱪ, ᱦᱮᱸ, ᱯᱷᱳᱴᱳ ᱠᱚ ᱨᱩᱣᱟᱹᱲ ᱠᱟᱱᱟ, ᱟᱞᱮ ᱫᱚᱞᱮ ᱪᱟᱞᱟᱜ ᱠᱟᱱᱟ᱾ ᱟᱨ ᱱᱚᱝᱠᱟ ᱪᱚᱴ ᱨᱮ, ᱟᱨ ᱞᱟᱛᱟᱨ ᱵᱚᱱ ᱧᱮᱞ ᱫᱟᱲᱮᱭᱟᱜᱼᱟ, ᱟᱨ ᱱᱚᱛᱮ ᱞᱟᱛᱟᱨ 1000 ᱯᱷᱤᱴ ᱪᱮᱛᱟᱱ ᱨᱮ ᱢᱮᱱᱟᱜ ᱞᱮᱭᱟ᱾ ᱦᱟᱱᱮ ᱪᱟᱞᱟᱜ ᱠᱟᱱᱟ ᱠᱚ ᱩᱱᱠᱩ ᱫᱚ ᱫᱷᱤᱨᱮ ᱫᱷᱤᱨᱮ᱾ ᱞᱟᱛᱟᱨ ᱦᱟᱱᱮ ᱛᱤᱱᱟᱹᱜ ᱩᱥᱩᱞ ᱦᱩᱭᱩᱜᱼᱟ? ᱢᱤᱫ ᱛᱟᱞᱤ ᱜᱟᱱ? हम लोग को बना लो। ᱦᱮᱞᱤᱯᱮᱰ᱾ ᱟᱨ ᱧᱮᱞ ᱫᱟᱲᱮᱭᱟᱜ ᱠᱟᱱᱟ ᱵᱚᱱ ᱱᱚᱣᱟ ᱛᱤᱱᱟᱹᱜ ᱜᱨᱤᱱᱟᱨᱤ ᱧᱮᱞᱚᱜ ᱠᱟᱱᱟ᱾ ᱵᱞᱟᱨᱚᱜ ᱠᱟᱱᱟ ᱥᱮ ᱪᱤᱠᱟᱹᱜ ᱠᱟᱱᱟ? ᱱᱚᱜᱼᱚᱭ ᱛᱤᱭᱳᱜᱚᱜ ᱠᱟᱱᱟ ᱦᱟᱸᱜ, ᱚᱸᱰᱮ ᱧᱮᱞ ᱧᱟᱢᱚᱜ ᱠᱟᱱᱟ ᱯᱟᱡᱷᱟᱲᱟᱜ ᱢᱚᱪᱟ, ᱢᱮᱫ ᱟᱨ ᱨᱟᱢᱟ᱾ ᱱᱤᱛᱚᱝ ᱭᱟ, ᱱᱤᱛᱚᱝ᱾ ᱛᱤᱭᱳᱜᱚᱜ ᱠᱟᱱᱟ ᱦᱟᱸᱜ᱾ जो लोग सीढ़ी चढ़ रहे हैं ना। लोग तो अच्छा हुआ होगा ना। देखा। उतरने के लिए ठीक है। अभी तक पहुंच जाना था शायद। ᱟᱨ ᱱᱚᱜᱼᱚ ᱱᱚᱝᱠᱟᱛᱮ ᱥᱤᱲᱦᱤ ᱛᱮᱦᱚᱸᱢ ᱨᱟᱠᱟᱵ ᱫᱟᱲᱮᱭᱟᱜᱼᱟ, ᱯᱷᱮᱰ ᱫᱟᱲᱮᱭᱟᱜᱼᱟ᱾ ᱟᱞᱮ ᱫᱚ ᱱᱚᱜᱼᱚᱭ ᱠᱮᱵᱚᱞ ᱠᱟᱨ ᱨᱮᱞᱮ ᱫᱮᱡ ᱠᱟᱱᱟ᱾ ᱵᱟᱞᱮ ᱫᱮᱡ ᱵᱟᱲᱟ ᱟᱠᱟᱱ ᱛᱮ᱾ ᱦᱮᱸ, ᱵᱟᱞᱮ ᱫᱮᱡ ᱵᱟᱲᱟ ᱟᱠᱟᱱ ᱛᱮ ᱯᱷᱟᱨᱥᱴ ᱮᱠᱥᱯᱤᱨᱤᱭᱮᱱᱥ ᱠᱟᱱ ᱛᱟᱞᱮᱭᱟ ᱱᱚᱣᱟ ᱠᱮᱨᱟᱞᱟ ᱨᱮ ᱦᱮᱡ ᱠᱟᱛᱮ᱾ ᱛᱷᱚᱲᱟ ᱜᱟᱱ ᱫᱷᱚᱠ ᱫᱷᱚᱠ ᱤᱧ ᱟᱹᱭᱠᱟᱹᱣ ᱠᱮᱫᱟ᱾ ᱡᱚᱵ ᱛᱤᱸᱜᱩᱭᱮᱱᱟ ᱩᱱ ᱡᱚᱠᱷᱮᱡ᱾ ᱛᱤ ᱨᱮ ᱞᱟᱲᱟᱜ ᱠᱟᱱᱟ ᱩᱱ ᱡᱚᱠᱷᱚᱡ, ᱦᱮᱸ᱾ और तुमको कैसे लगा? कैसे लगा? हमको लग रहा है। लग ही रहा है। अभी लग ही रहा है कि ट्रेन गाड़ी में चढ़े। ट्रेन गाड़ी में? चलो। थोड़ा सा हिल रहा है ना? थोड़ा हिल रहा है ना, इसीलिए बोल रहे हैं। ज़्यादा हिल रहा है। ᱟᱨᱦᱚᱸ ᱛᱤᱸᱜᱩ ᱯᱷᱳᱴᱳ ᱞᱟᱹᱜᱤᱫ᱾ ᱡᱤᱞᱤᱧ ᱠᱷᱚᱡ ᱞᱮ ᱦᱮᱡ ᱠᱟᱱᱟ᱾ ᱦᱟᱱᱮ ᱱᱚᱛᱮ ᱫᱚ ᱯᱩᱨᱟᱹ ᱦᱟᱹᱨᱭᱟᱹᱲ ᱜᱮ ᱧᱮᱞᱚᱜ ᱠᱟᱱᱟ᱾ इसी से आना पड़ेगा ना। ᱟᱨ ᱱᱚᱜᱼᱚᱭ ᱞᱮ ᱥᱮᱴᱮᱨᱚᱜ ᱠᱟᱱᱟ ᱦᱟᱸᱜ ᱟᱞᱮᱭᱟᱜ ᱥᱴᱮᱥᱚᱱ᱾ टेंशन नहीं लेने का। इतना पैसा पे करने का बावजूद तुम लोग को सीढ़ी जाना। ᱞᱮ ᱛᱤᱭᱳᱜ ᱠᱮᱫᱟ ᱟᱞᱮᱭᱟᱜ ᱰᱮᱥᱴᱤᱱᱮᱥᱚᱱ᱾ देखो, अच्छा से उतरो, हाँ, देखो कैसे उतर रहे हैं वो लोग। जा रहा है ना, जाते हुए ठीक से उतरना। वो है ना, ट्रेन के जैसा ही है। ᱢᱟ ᱭᱟ, ᱵᱷᱤᱰᱤᱭᱳ ᱢᱮ᱾ मेट्रो है ना। चलो, सुनिए। सिम सिम कुछ ᱯᱮᱲᱚᱜ ᱠᱟᱱ ᱛᱟᱞᱮᱭᱟ᱾ ᱟᱨ ᱱᱚᱜᱼᱚᱭ ᱜᱟᱹᱰᱤ ᱛᱤᱸᱜᱩ ᱩᱛᱟᱹᱨ ᱠᱮᱫ ᱠᱚ ᱱᱤᱛᱚᱜ ᱵᱟᱝ᱾ ᱠᱟᱱᱟ ᱵᱚᱱ᱾ ᱟᱨ ᱦᱟᱱᱛᱮ ᱠᱷᱚᱡ ᱞᱟᱛᱟᱨ ᱵᱟᱝ ᱧᱮᱞ ᱧᱟᱢᱚᱜ ᱠᱟᱱᱟ, ᱚᱱᱛᱮ ᱠᱷᱚᱡ ᱞᱮ ᱦᱮᱡ ᱮᱱᱟ᱾ ᱱᱚᱜᱼᱚᱭ ᱛᱤᱱᱟᱹᱜ ᱠᱤᱞᱳᱢᱤᱴᱟᱨ ᱜᱟᱱ ᱡᱮ? 1 ᱠᱤᱞᱳᱢᱤᱴᱟᱨ ᱜᱟᱱ᱾ ᱟᱨ ᱴᱷᱤᱠ ᱜᱮᱭᱟ, ᱵᱷᱤᱛᱤᱨ ᱥᱮᱫ ᱵᱚᱱ ᱪᱟᱞᱟᱣ ᱞᱮᱱᱜᱮ, ᱪᱮᱛᱟᱱ ᱥᱮᱫ ᱪᱮᱫ ᱠᱚ ᱢᱮᱱᱟᱜᱼᱟ᱾ ᱱᱤᱛᱚᱜ ᱡᱟᱴᱟᱭᱩ ᱟᱨᱛᱷ ᱥᱮᱱᱴᱟᱨ ᱞᱮ ᱥᱮᱴᱮᱨ ᱮᱱᱟ᱾ ᱱᱚᱣᱟ ᱠᱟᱱᱟ ᱡᱟᱴᱟᱭᱩ ᱯᱟᱨᱠ ᱥᱮ ᱡᱟᱴᱟᱭᱩ ᱟᱨᱛᱷ ᱥᱮᱱᱴᱟᱨ᱾ इस दिल की बातों में जो आते हैं, ᱟᱨ ᱱᱚᱜᱼᱚᱭ ᱟᱞᱮᱭᱟᱜ ᱠᱮᱵᱚᱞ ᱠᱟᱨ ᱨᱩᱣᱟᱹᱲ ᱠᱟᱱᱟ हो जाते हैं, मंजिल तो राही ढूंढ लेते हैं। ᱥᱯᱤᱰ ᱮᱱᱟ ᱦᱟᱱᱮ᱾ गया बेटा गया, फिर आ रहा है उधर से, देखो देखो कैसे आ रहा है ना। ᱥᱳ ᱯᱷᱟᱭᱱᱟᱞᱤ ᱱᱤᱛᱚᱜ ᱡᱟᱴᱟᱭᱩ ᱟᱨᱛᱷ ᱥᱮᱱᱴᱟᱨ ᱞᱮ ᱥᱮᱴᱮᱨ ᱮᱱᱟ᱾ ᱟᱨ ᱱᱚᱜᱼᱚᱭ ᱧᱮᱞᱚᱜ ᱠᱟᱱ ᱱᱤᱭᱟᱹ ᱫᱚ ᱡᱟᱴᱟᱭᱩ ᱟᱨᱛᱷ ᱥᱮᱱᱴᱟᱨ ᱥᱮᱴᱮᱨ ᱮᱱᱟ᱾ ᱱᱚᱜᱼᱚᱭ ᱦᱟᱸᱜ ᱯᱷᱳᱴᱳ ᱞᱮ ᱮᱦᱚᱵ ᱠᱟᱫᱟ ᱦᱟᱸᱜ᱾ ᱟᱨ ᱱᱚᱜᱼᱚᱭ ᱱᱚᱣᱟ ᱠᱚᱨᱮ ᱯᱳᱥᱴ ᱞᱮ ᱵᱮᱱᱟᱣ ᱵᱟᱲᱟᱭᱮᱫᱟ᱾ ᱟᱨ ᱱᱚᱰᱮ ᱠᱚ ᱚᱞ ᱠᱟᱫᱟ ᱡᱟᱴᱟᱭᱩ ᱟᱨᱛᱷ ᱥᱮᱱᱴᱟᱨ ᱥᱠᱟᱞᱯᱪᱟᱨ, ᱡᱟᱴᱟᱭᱩ ᱥᱠᱟᱞᱯᱪᱟᱨ ᱨᱟᱡᱤᱵ ᱟᱧᱪᱟᱞ᱾ ᱟᱨ ᱱᱚᱜᱼᱚ ᱱᱚᱰᱮ ᱯᱟᱡᱷᱟᱲᱟᱜ ᱢᱮᱫ᱾ ᱱᱚᱜᱼᱚ ᱱᱚᱰᱮ ᱦᱟᱸᱜ ᱠᱚ ᱵᱮᱱᱟᱣ ᱮᱫᱟ, ᱱᱤᱛ ᱤᱱ ᱯᱨᱳᱜᱨᱮᱥ ᱨᱮ ᱢᱮᱱᱟᱜᱼᱟ, ᱢᱤᱭᱩᱡᱤᱭᱟᱢ ᱢᱮᱱᱟᱜᱼᱟ, ᱢᱤᱭᱩᱡᱤᱭᱟᱢ ᱠᱚ ᱵᱮᱱᱟᱣ ᱮᱫᱟ᱾ ᱟᱨ ᱱᱚᱝᱠᱟ ᱛᱮᱵᱚᱱ ᱪᱟᱞᱟᱣ ᱫᱟᱲᱮᱭᱟᱜᱼᱟ, ᱦᱟᱱᱟ ᱢᱮᱫ ᱠᱷᱚᱡ ᱵᱚᱱ ᱧᱮᱞ ᱫᱟᱲᱮᱭᱟᱜᱼᱟ ᱜᱚᱴᱟ᱾ ᱪᱮᱛᱟᱱ ᱠᱷᱚᱡ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱤᱭᱟᱹ᱾ ᱱᱚᱣᱟ ᱫᱚ ᱢᱤᱫᱴᱮᱡ ᱵᱩᱨᱩ ᱪᱮᱛᱟᱱ ᱨᱮᱠᱚ ᱵᱮᱱᱟᱣ ᱠᱟᱫᱟ ᱱᱚᱣᱟ ᱪᱟᱯᱟ ᱥᱮᱱᱴᱟᱨ ᱫᱚ᱾ ᱟᱨ ᱞᱮ ᱦᱤᱡᱩᱜ ᱠᱟᱱᱟ᱾ ᱱᱤᱛᱚᱜ ᱫᱚ ᱫᱮᱭᱟ ᱱᱟᱠᱷᱟ ᱠᱷᱚᱡ ᱵᱚᱱ ᱧᱮᱞ ᱫᱟᱲᱮᱭᱟᱜ ᱠᱟᱱᱟ, ᱚᱱᱠᱟ ᱯᱷᱟᱹᱠᱲᱟᱹᱜ ᱢᱮᱱᱟᱜ ᱛᱟᱭᱟ᱾ ᱟᱨ ᱦᱚᱸᱜᱼᱚ ᱱᱚᱝᱠᱟ ᱫᱮᱭᱟ ᱱᱟᱠᱷᱟ ᱠᱷᱚᱱ ᱚᱱᱠᱟ ᱧᱮᱞᱚᱜ ᱠᱟᱱᱟ, ᱚᱱᱠᱟ ᱯᱷᱟᱹᱠᱲᱟᱹᱜ ᱮᱱᱠᱟᱛᱮ ᱯᱟᱥᱱᱟᱣ ᱟᱠᱟᱱ ᱛᱟᱭᱟ᱾ ᱟᱨ ᱦᱟᱹᱱᱤ ᱦᱟᱸᱰᱮ ᱡᱟᱴᱟᱭᱩ ᱪᱮᱬᱮ᱾ ᱛᱚᱵᱮ ᱛᱮᱦᱮᱧ ᱤᱧ ᱦᱮᱡ ᱟᱠᱟᱱᱟ ᱱᱚᱣᱟ ᱡᱟᱴᱟᱭᱩ ᱟᱨᱛᱷ ᱥᱮᱱᱴᱟᱨ᱾ ᱧᱮᱞ ᱫᱟᱲᱮᱭᱟᱜ ᱠᱟᱱᱟ ᱵᱚᱱ ᱛᱟᱭᱱᱚᱢ ᱨᱮ, ᱱᱩᱭ ᱫᱚ ᱡᱟᱴᱟᱭᱩ ᱟᱨᱛᱷ ᱥᱮᱱᱴᱟᱨ ᱠᱟᱱᱟ᱾ ᱟᱨ ᱱᱟᱥᱮᱱᱟᱜ ᱵᱚᱱ ᱧᱮᱞᱟ ᱜᱩᱜᱚᱞ ᱟᱫᱷᱟᱨ ᱛᱮ, ᱣᱤᱠᱤᱯᱤᱰᱤᱭᱟ ᱨᱮ ᱪᱮᱫ ᱠᱚ ᱚᱞ ᱟᱠᱟᱫᱟ ᱱᱚᱣᱟ ᱡᱟᱴᱟᱭᱩ ᱟᱨᱛᱷ ᱥᱮᱱᱴᱟᱨ ᱵᱟᱨᱮᱛᱮ᱾ ᱡᱟᱴᱟᱭᱩ ᱟᱨᱛᱷ ᱥᱮᱱᱴᱟᱨ ᱫᱚ ᱪᱮᱫ ᱠᱚ ᱢᱮᱱᱟ, ᱡᱟᱴᱟᱭᱩ ᱱᱮᱪᱟᱨ ᱯᱟᱨᱠ ᱦᱚᱸᱠᱚ ᱢᱮᱛᱟᱜᱼᱟ, ᱚᱠᱟ ᱫᱚ ᱠᱮᱨᱞᱟ ᱨᱮᱭᱟᱜ ᱠᱚᱞᱟᱢ ᱰᱤᱥᱴᱨᱤᱠᱴ ᱨᱮ ᱢᱮᱱᱟᱜᱼᱟ᱾ ᱟᱨ ᱱᱚᱣᱟ ᱫᱚ ᱠᱚᱢ ᱥᱮ ᱠᱚᱢ 350 ᱯᱷᱤᱴ ᱪᱮᱛᱟᱱ ᱨᱮ ᱢᱮᱱᱟᱜᱼᱟ᱾ ᱟᱨ ᱱᱚᱣᱟ ᱨᱮᱱ ᱵᱮᱱᱟᱣᱤᱡ ᱥᱮ ᱚᱠᱚᱭ ᱵᱮᱱᱟᱣ ᱦᱚᱪᱚ ᱟᱠᱟᱫᱮ, ᱩᱱᱤ ᱫᱚ ᱦᱩᱭᱩᱜ ᱠᱟᱱᱟ ᱨᱟᱡᱤᱵ ᱟᱧᱪᱟᱞ ᱡᱤ, ᱚᱠᱟ ᱫᱚ ᱟᱹᱰᱤ ᱦᱚᱸ ᱠᱷᱩᱵᱥᱩᱨᱚᱛ ᱱᱚᱣᱟ ᱵᱩᱨᱩ ᱪᱮᱛᱟᱱ ᱨᱮ ᱱᱚᱣᱟ ᱡᱟᱴᱟᱭᱩ ᱯᱟᱨᱠ ᱮ ᱵᱮᱱᱟᱣ ᱟᱠᱟᱫᱟ᱾ ᱛᱚ ᱟᱹᱰᱤ ᱨᱟᱹᱥᱠᱟᱹ ᱟᱹᱭᱠᱟᱹᱣ ᱮᱱᱟ ᱛᱮᱦᱮᱧ ᱱᱚᱣᱟ ᱡᱟᱴᱟᱭᱩ ᱟᱨᱛᱷ ᱥᱮᱱᱴᱟᱨ ᱨᱮ ᱥᱮᱴᱮᱨ ᱠᱟᱛᱮ᱾ ᱟᱨ ᱵᱚᱱ ᱧᱮᱞ ᱫᱟᱲᱮᱭᱟᱜ ᱠᱟᱱᱟ ᱱᱚᱰᱮ ᱦᱚᱸ ᱟᱭᱢᱟ ᱦᱚᱲ ᱧᱮᱧᱮᱞ ᱞᱟᱹᱜᱤᱫ ᱠᱚ ᱦᱮᱡ ᱟᱠᱟᱱᱟ᱾ ᱵᱩᱡᱷᱟᱹᱣ ᱫᱟᱲᱮᱭᱟᱜ ᱠᱟᱱᱟ ᱵᱚᱱ, ᱱᱤᱛᱚᱜ ᱫᱚ ᱟᱨ ᱫᱮᱭᱟ ᱱᱟᱠᱷᱟ ᱨᱮ ᱢᱮᱱᱟᱜ ᱞᱮᱭᱟ, ᱟᱨᱚ ᱥᱟᱢᱟᱝ ᱱᱟᱠᱷᱟ ᱨᱮᱞᱮ ᱪᱟᱞᱟᱜᱼᱟ᱾ अभी बाय बाय कहने का समय आ गया, हम लोग जा रहे हैं। देख सकते हैं यहाँ पर लाइन लगाए हैं हम लोग। ᱱᱤᱛᱚᱜ ᱧᱮᱞ ᱢᱚᱠᱚᱧ ᱠᱟᱛᱮ ᱱᱤᱛᱚᱜ ᱞᱮ ᱨᱩᱣᱟᱹᱲ ᱠᱟᱱᱟ᱾ ᱱᱚᱜᱼᱚ ᱱᱚᱝᱠᱟ ᱞᱟᱭᱤᱱ ᱞᱮ ᱞᱟᱜᱟᱣ ᱠᱟᱫᱟ᱾ ᱟᱨ ᱱᱚᱜᱼᱚᱭ ᱟᱨᱦᱚᱸ ᱠᱮᱵᱚᱞ ᱠᱟᱨ ᱛᱮᱞᱮ ᱨᱩᱣᱟᱹᱲ ᱞᱟᱹᱜᱤᱫ ᱚᱸᱰᱮ ᱨᱳᱯᱣᱮ ᱵᱳᱨᱰᱤᱝ ᱠᱚ ᱚᱞ ᱠᱟᱫᱟ ᱟᱨ ᱞᱟᱭᱤᱱ ᱞᱟᱜᱟᱣ ᱦᱩᱭ ᱠᱟᱱᱟ᱾ ᱟᱨ ᱠᱚᱢ ᱥᱮ ᱠᱚᱢ ᱛᱤᱱᱟᱹᱜ ᱜᱷᱚᱱᱴᱟ ᱵᱚᱱ ᱛᱟᱦᱮᱱᱟ ᱚᱸᱰᱮ ᱪᱚᱴ ᱨᱮ? 2 ᱜᱷᱚᱱᱴᱟ ᱜᱟᱱ ᱦᱩᱭᱱᱟ ᱡᱟᱹᱱᱤᱡ, ᱵᱟᱝ? ᱱᱚᱜᱼᱚ ᱱᱚᱝᱠᱟ ᱦᱤᱡᱩᱜ ᱠᱟᱱᱟ, ᱚᱸᱰᱮ ᱠᱚ ᱯᱷᱮᱰᱚᱜ ᱠᱟᱱᱟ ᱱᱤᱛᱚᱜ ᱦᱟᱸᱜ᱾ ᱟᱨ ᱧᱮᱞᱚᱜ ᱠᱟᱱ ᱦᱟᱱᱮ ᱱᱩᱱᱟᱹᱜ ᱡᱤᱞᱤᱧ ᱠᱷᱚᱱ ᱦᱤᱡᱩᱜ ᱠᱟᱱᱟ᱾ ᱚᱸᱰᱮ ᱣᱮᱴᱤᱝ ᱦᱚᱞ ᱨᱮ ᱟᱨᱦᱚᱸ ᱨᱩᱣᱟᱹᱲ ᱡᱚᱠᱷᱚᱡ ᱦᱚᱸ ᱫᱩᱲᱩᱵᱚᱜ ᱦᱩᱭᱩᱜ ᱠᱟᱱᱟ᱾ ᱞᱮ ᱨᱩᱣᱟᱹᱲᱚᱜ ᱠᱟᱱᱟ᱾ चलो, आ गया मेरा गाड़ी। ᱟᱨ ᱵᱟᱭ ᱵᱟᱭ᱾ ᱟᱨ ᱱᱤᱛᱚᱜ ᱞᱮ ᱵᱟᱹᱜᱤ ᱦᱚᱴᱚᱣᱟᱜ ᱠᱟᱱᱟ ᱡᱟᱴᱟᱭᱩ ᱯᱟᱨᱠ᱾ ᱱᱚᱜᱼᱚᱭ ᱛᱟᱦᱮᱸ ᱠᱟᱱᱟ, ᱟᱨ ᱧᱮᱞᱚᱜ ᱠᱟᱱ᱾ ᱟᱨ ᱵᱟᱭ ᱵᱟᱭ᱾ ᱟᱨ ᱱᱚᱜᱼᱚᱭ ᱱᱚᱛᱮ ᱦᱚᱸ᱾ मैं जब जाऊंगा अभी, मैं तो सोच भी रहा हूँ नवंबर में जाने की। नवंबर वो आ रही है ना? अच्छा, वो आ रही है। ᱵᱟᱭ ᱵᱟᱭ᱾ ᱵᱟᱭ ᱵᱟᱭ᱾ मेरा बर्थडे है ना 13 नवंबर। ᱱᱤᱛ ᱞᱮ ᱡᱚᱲᱟᱣ ᱧᱟᱢ ᱮᱱᱟ᱾ ᱟᱨ ᱢᱤᱫᱴᱮᱡ ᱫᱚ ᱚᱠᱚᱨᱮ? हम दिसंबर में मिले हम लोग। दीपक किधर गया? जो आगे वाला में। दिसंबर में ही निकला था, उसके बाद में नवंबर। न्यू ईयर के टाइम पे I think चला गया था। न्यू ईयर के बाद करने की बात। या। यार, पता क्या हो गया? ड्रोन जैसा दिखता है ना, हम लोग ड्रोन शॉट ले रहे हैं जैसा। ᱞᱟᱛᱟᱨ ᱞᱮ ᱥᱮᱴᱮᱨᱚᱜ ᱠᱟᱱᱟ ᱱᱚᱜᱼᱚᱭ᱾ ᱰᱟᱣᱩᱱ ᱠᱟᱱ᱾ ᱟᱫᱚ ᱦᱤᱡᱩᱜ ᱠᱟᱱᱟ, ᱵᱟᱭ ᱵᱟᱭ᱾ So many people, bro. Full line. So busy. भाई यार, आईफोन में होता होगा, लेकिन ये तो ऐसा खराब हो जाता है जैसे इसमें आग ही लग गई है। ᱯᱷᱟᱭᱱᱟᱞ ᱱᱤᱛᱚᱜ ᱡᱟᱴᱟᱭᱩ ᱟᱨᱛᱷ ᱥᱮᱱᱴᱟᱨ ᱥᱮᱫ ᱞᱮ ᱩᱰᱩᱝ ᱮᱱᱟ᱾ ᱱᱚᱜᱼᱚᱭ ᱱᱩᱭ ᱛᱟᱦᱮᱸ ᱠᱟᱱᱟ ᱠᱮᱵᱚᱞ ᱠᱟᱨ, ᱟᱨ ᱱᱤᱛᱚᱜ ᱞᱮ ᱩᱰᱩᱝᱚᱜ ᱠᱟᱱᱟ᱾ ᱱᱚᱜᱼᱚ ᱱᱚᱝᱠᱟ ᱥᱤᱲᱤ ᱠᱚ ᱵᱮᱱᱟᱣ ᱠᱟᱫᱟ ᱞᱟᱛᱟᱨ ᱪᱟᱞᱟᱜ ᱞᱟᱹᱜᱤᱫ᱾ ᱚᱸᱰᱮ ᱛᱟᱦᱮᱸ ᱠᱟᱱᱟ ᱡᱟᱴᱟᱭᱩ ᱟᱨᱛᱷ ᱥᱮᱱᱴᱟᱨ᱾ ᱱᱤᱛᱚᱜ ᱡᱟᱴᱟᱭᱩ ᱟᱨᱛᱷ ᱥᱮᱱᱴᱟᱨ ᱧᱮᱞ ᱵᱟᱲᱟ ᱠᱟᱛᱮ ᱱᱤᱛᱚᱜ ᱫᱚ ᱨᱩᱣᱟᱹᱲᱚᱜ ᱦᱩᱭᱩᱜ ᱠᱟᱱᱟ᱾ ᱱᱤᱛᱚᱜ ᱫᱟᱠᱟ ᱠᱚ ᱨᱮᱸᱜᱮᱡ ᱠᱟᱜ ᱞᱮᱭᱟ, ᱫᱟᱠᱟ ᱡᱚᱢ ᱦᱩᱭᱩᱜᱼᱟ᱾ ᱫᱟᱠᱟ ᱞᱮ ᱥᱮᱸᱫᱽᱨᱟᱭᱮᱫᱟ, ᱨᱮᱥᱴᱩᱨᱮᱱᱴ ᱞᱮ ᱥᱮᱸᱫᱽᱨᱟᱭᱮᱫᱟ ᱚᱠᱟᱨᱮ ᱧᱟᱢᱚᱜᱼᱟ᱾ ᱩᱥᱠᱮ ᱵᱟᱫ ᱫᱚ ᱣᱟᱨᱠᱟᱞᱟ ᱵᱤᱪ ᱦᱚᱛᱮ ᱦᱩᱭᱮ ᱚᱲᱟᱜ ᱨᱩᱣᱟᱹᱲ ᱦᱩᱭᱩᱜᱼᱟ᱾ ᱯᱷᱟᱭᱱᱟᱞᱤ ᱱᱤᱛᱚᱜ ᱵᱤᱨᱭᱟᱱᱤ ᱞᱮ ᱚᱰᱟᱨ ᱞᱮᱫᱟ, ᱱᱚᱜᱼᱚᱭ ᱥᱮᱴᱮᱨ ᱮᱱᱟ᱾ ᱢᱤᱫ ᱦᱚᱲ ᱫᱚ ᱱᱚᱜᱼᱚᱭ ᱪᱟᱯᱟᱛᱤ ᱡᱚᱢ ᱮᱫᱟ, ᱤᱧ ᱫᱚ ᱵᱤᱨᱭᱟᱱᱤ, ᱱᱚᱛᱮ ᱦᱚᱸ ᱵᱤᱨᱭᱟᱱᱤ᱾ ᱟᱨ ᱱᱚᱜᱼᱚᱭ ᱦᱟᱸᱜ ᱡᱚᱡᱚᱢ ᱠᱚ ᱮᱦᱚᱵᱚᱜ ᱠᱟᱱᱟ ᱦᱟᱸᱜ᱾ ᱟᱨ ᱵᱚᱱ ᱧᱮᱞ ᱞᱮᱠᱷᱟᱱ ᱱᱚᱣᱟ ᱞᱮᱠᱷᱟ ᱨᱮ ᱱᱚᱜᱼᱚᱭ ᱥᱚᱢᱩᱫᱨᱚ ᱢᱮᱱᱟᱜᱼᱟ᱾ ᱴᱷᱤᱠ ᱜᱮᱭᱟ, ᱛᱚᱵᱮ ᱫᱟᱠᱟ ᱵᱚᱱ ᱡᱚᱢ ᱠᱟᱜ ᱨᱮᱜᱮ, ᱩᱥᱠᱮ ᱵᱟᱫ ᱯᱷᱤᱨ ᱥᱮ ᱵᱚᱱ ᱧᱟᱯᱟᱢᱚᱜ ᱠᱟᱱᱟ ᱟᱨᱦᱚᱸ᱾ ᱱᱤᱛ ᱫᱟᱠᱟ ᱞᱮ ᱡᱚᱢ ᱥᱟᱹᱛ ᱠᱟᱫᱟ ᱟᱨ ᱱᱤᱛᱚᱜ ᱞᱮ ᱣᱮᱴ ᱠᱟᱫᱟ ᱪᱟᱸᱫᱚ ᱦᱟᱹᱥᱩᱨᱚᱜ ᱨᱮᱭᱟᱜ, ᱥᱟᱱᱥᱮᱴ ᱨᱮᱭᱟᱜ᱾ ᱟᱨ ᱱᱚᱣᱟ ᱞᱮᱠᱷᱟ ᱵᱚᱱ ᱧᱮᱞ ᱧᱟᱢ ᱫᱟᱲᱮᱭᱟᱜ ᱠᱟᱱᱟ ᱥᱚᱢᱩᱫᱨᱚ, ᱪᱟᱸᱫᱚ ᱧᱮᱞᱚᱜ ᱠᱟᱱᱟ ᱰᱟᱝ ᱪᱮᱛᱟᱱ ᱨᱮ᱾ ᱱᱤᱛᱚᱜ ᱞᱮ ᱧᱮᱞ ᱦᱟᱹᱥᱩᱨᱮᱭᱟ ᱱᱚᱰᱮ, ᱩᱥᱠᱮ ᱵᱟᱫ ᱨᱩᱣᱟᱹᱲᱚᱜ ᱦᱩᱭᱩᱜᱼᱟ᱾ ᱟᱨ ᱱᱤᱭᱟᱹ ᱠᱚᱨᱮ ᱠᱚ ᱪᱷᱤᱞ ᱡᱚᱝᱟᱜ ᱠᱟᱱᱟ᱾ ᱟᱨ ᱵᱟᱨ ᱦᱚᱲ ᱦᱟᱱᱮ ᱱᱚᱛᱮ ᱨᱮ ᱢᱮᱱᱟᱜ ᱠᱤᱱᱟ, ᱟᱨ ᱢᱤᱫ ᱦᱚᱲ ᱱᱚᱛᱮ ᱨᱮ᱾ धीरे धीरे छू के मेरे मन को रे तू, बस गया दिल में कैसे तू। ᱱᱤᱛᱚᱜ ᱡᱚᱢ ᱵᱟᱲᱟ ᱠᱟᱛᱮ ᱱᱚᱜᱼᱚᱭ ᱞᱮ ᱫᱟᱬᱟ ᱵᱟᱲᱟᱭ ᱠᱟᱱᱟ ᱱᱚᱣᱟ ᱵᱟᱨᱠᱟᱞᱟ ᱵᱤᱪ ᱟᱲᱮ ᱨᱮ᱾ ᱱᱚᱣᱟ ᱞᱟᱠᱷᱟ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱥᱚᱢᱩᱫᱨᱚ ᱢᱮᱱᱟᱜᱼᱟ᱾ ᱱᱚᱜᱼᱚ ᱱᱚᱝᱠᱟ ᱰᱷᱤᱯᱤ ᱟᱲᱮ ᱟᱲᱮ ᱛᱮ ᱟᱹᱰᱤ ᱢᱚᱡᱽ ᱪᱟᱞᱟᱜ ᱨᱮᱭᱟᱜ ᱦᱚᱨ ᱠᱚ ᱵᱮᱱᱟᱣ ᱠᱟᱫᱟ᱾ ᱚᱱᱟ ᱟᱲᱮ ᱟᱲᱮ ᱛᱮ ᱪᱟᱞᱟᱜ ᱠᱟᱱᱟ᱾ ᱟᱨ ᱟᱞᱮ ᱱᱚᱜᱼᱚᱭ ᱢᱚᱦᱰᱟᱣ ᱠᱟᱱᱟᱞᱮ, ᱪᱮᱫ ᱞᱮᱠᱟ ᱵᱤᱪ ᱟᱲᱮ ᱠᱚ ᱪᱟᱞᱟᱣ ᱦᱚᱪᱚᱜ ᱠᱟᱱᱟ ᱠᱚ, ᱞᱟᱛᱟᱨ ᱥᱮᱫ ᱠᱚ ᱪᱟᱞᱟᱣ ᱦᱚᱪᱚᱜ ᱠᱟᱱᱟ ᱥᱮ ᱵᱟᱝ ᱦᱟᱸᱜ᱾ ᱟᱨ ᱞᱟᱦᱟ ᱨᱮᱞᱮ ᱥᱮᱴᱮᱨ ᱞᱮᱱ ᱜᱮ, ᱤᱥᱠᱮ ᱵᱟᱫ ᱧᱮᱞ ᱦᱩᱭᱩᱜᱼᱟ᱾ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱯᱩᱨᱟᱹ ᱫᱟᱜ ᱧᱮᱞᱚᱜ ᱠᱟᱱᱟ ᱚᱸᱰᱮ ᱠᱷᱚᱡ᱾ ᱱᱚᱜᱼᱚ ᱱᱚᱣᱟ ᱠᱚᱨᱮ ᱦᱟᱱᱮ ᱥᱚᱢᱩᱫᱨᱚ ᱜᱮ ᱥᱚᱢᱩᱫᱨᱚ᱾ ᱥᱮᱫ ᱞᱮ ᱪᱟᱞᱟᱜ ᱠᱟᱱ ᱛᱟᱦᱮᱱᱟ, ᱢᱮᱱᱠᱷᱟᱱ ᱚᱱᱛᱮ ᱨᱮ ᱜᱤᱛᱤᱞ ᱵᱟᱝ ᱧᱮᱞ ᱧᱟᱢᱚᱜ ᱠᱟᱱᱟ᱾ ᱚᱱᱛᱮ ᱞᱟᱛᱟᱨ ᱥᱮᱫ ᱨᱮ ᱧᱮᱞᱚᱜ ᱠᱟᱱᱟ, ᱦᱟᱱᱠᱩ ᱦᱟᱸᱰᱮ ᱚᱱᱛᱮ ᱨᱮ ᱦᱚᱲ ᱢᱮᱱᱟᱜ ᱠᱚᱣᱟ, ᱚᱱᱛᱮ ᱞᱮ ᱪᱟᱞᱟᱜᱼᱟ᱾ ᱧᱮᱞ ᱧᱟᱢᱚᱜ ᱠᱟᱱᱟ ᱥᱮ ᱵᱟᱝ? ᱦᱟᱱᱠᱩ ᱧᱮᱞ ᱫᱟᱲᱮᱭᱟᱠᱚ ᱠᱟᱱᱟ ᱵᱚᱱ ᱡᱩᱢ ᱠᱟᱛᱮ ᱛᱤᱱᱟᱹᱜ ᱰᱷᱮᱨ ᱦᱚᱲ ᱢᱮᱱᱟᱜ ᱠᱚᱣᱟ᱾ ᱚᱸᱰᱮ ᱞᱮ ᱪᱟᱞᱟᱜ ᱞᱟᱹᱜᱤᱫ ᱞᱮ ᱠᱳᱥᱤᱥ ᱞᱮᱜᱟᱭᱟ᱾ ᱦᱳ, ᱡᱟᱦᱟᱸ ᱛᱤᱱᱟᱹᱢ ᱜᱚᱨᱚᱵ ᱨᱮᱦᱚᱸ ᱥᱟᱱᱛᱟᱲ ᱠᱩᱲᱤ ᱠᱟᱱᱟᱢ᱾ ᱪᱮᱫ ᱪᱚ ᱟᱢ ᱨᱮ ᱢᱮᱱᱟᱜ ᱯᱟᱞᱮ ᱫᱤᱞ ᱱᱟᱥᱟᱨᱤᱭᱟᱹ᱾ ᱡᱟᱦᱟᱸ ᱥᱮᱫ ᱤᱧ ᱠᱚᱭᱚᱜ ᱨᱮᱦᱚᱸ ᱟᱢ ᱜᱮᱧ ᱧᱮᱞ ᱧᱟᱢ᱾ ᱱᱤᱛᱚᱜ ᱟᱠᱵᱟᱠ ᱟᱠᱵᱟᱠ ᱵᱤᱪ ᱥᱮᱫ ᱞᱮ ᱦᱤᱡᱩᱜ ᱠᱟᱱᱟ᱾ ᱟᱫᱚᱢ ᱦᱚᱲ ᱫᱚᱠᱚ ᱞᱟᱸᱜᱟᱭᱮᱱ ᱛᱟᱞᱮᱭᱟ, ᱢᱚᱴᱷᱮ ᱯᱮ ᱦᱚᱲ ᱞᱮ ᱥᱟᱨᱮᱡ ᱠᱟᱱᱟ, ᱯᱮ ᱦᱚᱲ ᱱᱚᱜᱼᱚᱭ ᱵᱤᱪ ᱥᱮᱫ ᱞᱮ ᱦᱤᱡᱩᱜ ᱠᱟᱱᱟ᱾ ᱟᱨ ᱵᱚᱱ ᱧᱮᱞᱮᱫ ᱠᱟᱱ ᱱᱚᱣᱟ ᱫᱚ ᱵᱟᱨᱠᱟᱞᱟ ᱵᱤᱪ ᱦᱩᱭᱱᱟ᱾ ᱱᱚᱜᱼᱚᱭ ᱦᱟᱸᱜ ᱪᱟᱸᱫᱚᱭ ᱦᱟᱹᱥᱩᱨ ᱮᱱᱟ ᱢᱚᱡᱽ ᱜᱮ, ᱟᱹᱭᱩᱵᱚᱜ ᱠᱟᱱᱟ, ᱧᱩᱦᱩᱢᱚᱜ ᱠᱟᱱᱟ, ᱚᱱᱟᱛᱮ ᱟᱠᱵᱟᱠ ᱪᱟᱞᱟᱜ ᱦᱩᱭᱩᱜ ᱠᱟᱱᱟ᱾ ᱯᱮ ᱦᱚᱲ ᱢᱚᱴᱷᱮ ᱞᱮ ᱥᱟᱨᱮᱡ ᱠᱟᱱᱟ, ᱱᱩᱭ ᱢᱤᱫ ᱦᱚᱲ, ᱱᱩᱭ ᱢᱤᱫ ᱦᱚᱲ, ᱟᱨ ᱱᱚᱛᱮ ᱨᱮ ᱤᱧ, ᱟᱨ ᱯᱮ ᱦᱚᱲ ᱫᱚ ᱜᱟᱹᱰᱤ ᱨᱮᱞᱮ ᱵᱟᱹᱜᱤ ᱦᱚᱴᱚ ᱠᱟᱜ ᱠᱚᱣᱟ᱾ देखो, अच्छा आ रहा है वीडियो। ᱦᱩᱭᱩᱜᱼᱟ, ᱪᱮᱫ ᱞᱮᱠᱟ ᱯᱟᱨᱚᱢ ᱫᱟᱲᱮᱭᱟᱜᱼᱟ ᱞᱮ ᱥᱮ ᱵᱟᱝ ᱦᱟᱸᱜ᱾ ᱞᱮᱸᱡᱮᱫ ᱞᱮᱸᱡᱮᱫ ᱧᱮᱞᱚᱜ ᱠᱟᱱᱟ ᱦᱟᱸᱜ, ᱞᱮᱸᱡᱮᱫ ᱫᱚ ᱦᱩᱭᱩᱜᱼᱟ ᱥᱮ ᱵᱟᱝ, ᱱᱚᱰᱮ ᱠᱟᱴ ᱢᱮᱱᱟᱜᱼᱟ᱾ ᱟᱨ ᱵᱩᱡᱷᱟᱹᱣ ᱢᱮ, ᱱᱚᱣᱟ ᱵᱟᱨᱠᱟᱞᱟ ᱵᱤᱪ ᱨᱮ ᱚᱱᱠᱟ ᱵᱟᱵᱮᱨ ᱠᱚ ᱫᱚᱦᱚ ᱠᱟᱫᱟ, ᱱᱚᱣᱟ ᱵᱟᱵᱮᱨ ᱠᱷᱚᱱ ᱞᱟᱦᱟ ᱥᱮᱫ ᱵᱟᱢ ᱪᱟᱞᱟᱣ ᱫᱟᱲᱮᱭᱟᱜᱼᱟ᱾ ᱱᱤᱛᱚᱜ ᱛᱷᱚᱲᱟ ᱜᱟᱱ ᱦᱟᱭ ᱴᱟᱭᱤᱰ ᱢᱮᱱᱟᱜᱼᱟ, ᱚᱱᱟᱛᱮ ᱵᱟᱠᱚ ᱪᱟᱞᱟᱣ ᱦᱚᱪᱚᱜ ᱠᱟᱱᱟ᱾ ᱟᱨ ᱛᱷᱚᱲᱟ ᱜᱟᱱ ᱫᱟᱨᱟᱭ ᱢᱟᱹᱦᱱᱟᱹ ᱠᱷᱟᱡ ᱵᱚᱱ ᱧᱮᱞ ᱫᱟᱲᱮᱭᱟᱜᱼᱟ, ᱯᱩᱨᱟᱹ ᱱᱚᱸᱰᱮ ᱠᱷᱚᱡ ᱦᱟᱸᱜ ᱯᱩᱨᱟᱹ ᱵᱤᱪ ᱨᱮᱠᱚ ᱰᱟᱹᱵᱽᱨᱟᱹᱜᱼᱟ ᱦᱟᱸᱜ᱾ ᱤᱧ ᱵᱟᱠᱷᱨᱟ ᱫᱚ ᱱᱚᱣᱟ ᱵᱟᱨᱠᱟᱞᱟ ᱵᱤᱪ ᱫᱚ ᱥᱮᱠᱮᱱᱰ ᱴᱟᱭᱤᱢ ᱠᱟᱱᱟ᱾ ᱱᱤᱭᱟᱹ ᱫᱚᱢ ᱫᱚ ᱥᱮᱠᱮᱱᱰ ᱴᱟᱭᱤᱢ ᱦᱩᱭᱱᱟ, ᱱᱚᱣᱟ ᱠᱷᱚᱱ ᱞᱟᱦᱟᱨᱮ ᱢᱤᱫ ᱫᱚᱢ ᱤᱧ ᱦᱮᱡ ᱞᱮᱱᱟ᱾ ᱟᱨ ᱱᱤᱭᱟᱹ ᱡᱷᱟᱞᱚᱜ ᱫᱚ ᱦᱩᱭᱩᱜ ᱠᱟᱱᱟ ᱥᱮᱠᱮᱱᱰ ᱴᱟᱭᱤᱢ᱾ ᱱᱤᱛᱚᱜ ᱫᱟᱬᱟ ᱫᱟᱬᱟ ᱛᱮᱞᱮ ᱧᱤᱫᱟᱹᱭᱮᱱᱟ ᱟᱨ ᱱᱤᱛ ᱞᱮ ᱨᱩᱣᱟᱹᱲᱚᱜ ᱠᱟᱱᱟ᱾ ᱴᱷᱤᱠ ᱜᱮᱭᱟ, ᱛᱚᱵᱮ ᱛᱮᱦᱮᱧ ᱫᱚ ᱱᱤᱱᱟᱹᱜ ᱦᱟᱹᱵᱤᱡ ᱜᱮ᱾ ᱧᱟᱯᱟᱢ ᱠᱟᱱᱟ ᱵᱚᱱ ᱫᱟᱨᱟᱭ ᱵᱷᱤᱰᱤᱭᱳ ᱨᱮ᱾ ᱛᱚᱵ ᱛᱚᱠ ᱠᱮ ᱞᱤᱭᱮ ᱡᱚᱛᱚ ᱠᱚ ᱡᱚᱦᱟᱨ, ᱵᱟᱭ ᱵᱟᱭ᱾